ᱟᱨ ᱛᱤᱥᱮᱢ ᱵᱟᱯᱞᱟᱜ ᱛᱟᱵᱚᱱᱟ? ᱵᱟᱯᱞᱟᱜ ᱤᱧ ᱠᱚᱲᱟ ᱠᱚᱧ ᱧᱟᱢ ᱞᱮᱠᱚ᱾ ᱪᱮᱫ? ᱠᱚᱲᱟ ᱠᱚᱧ ᱧᱟᱢ ᱞᱮᱠᱚ ᱦᱳ᱾ ᱠᱚᱲᱟ ᱠᱚ ᱧᱟᱢ? ᱤᱧ ᱢᱟ 24 ᱨᱮᱧ ᱵᱟᱯᱞᱟᱜ ᱛᱟᱵᱚᱱ᱾ ᱚᱠᱚᱭ? 24 ᱨᱮᱧ ᱵᱟᱯᱞᱟᱜ ᱛᱟᱵᱚᱱ, ᱵᱟᱯᱮ ᱦᱤᱡᱩᱜᱼᱟ? 24 ᱨᱮᱢ ᱵᱟᱯᱞᱟᱜ ᱠᱟᱱᱟ? ᱠᱷᱟᱡ ᱫᱚ ᱵᱟᱝ᱾ ᱥᱟᱱᱟᱢ ᱠᱚᱜᱮ ᱡᱚᱦᱟᱨ ᱜᱮ᱾ ᱜᱟᱛᱮ ᱠᱚ, ᱱᱚᱣᱟ ᱵᱷᱤᱰᱤᱭᱳ ᱨᱮᱫᱚ ᱛᱷᱟᱢᱵᱱᱮᱞ ᱧᱮᱞ ᱠᱟᱛᱮ ᱥᱮ ᱨᱮᱠᱚᱨᱰᱤᱝ ᱟᱸᱡᱚᱢ ᱠᱟᱛᱮ ᱯᱮ ᱵᱚᱞᱚ ᱟᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ, ᱛᱚᱵᱮ ᱟᱹᱱᱤᱡ ᱯᱮ ᱵᱟᱲᱟᱭᱟ ᱢᱟᱨᱤᱭᱟᱢ ᱫᱤ ᱫᱚ ᱛᱤᱥᱮ ᱵᱟᱯᱞᱟᱜᱼᱟ ᱟᱨ ᱛᱤᱥ ᱵᱟᱭ ᱵᱟᱯᱞᱟᱜᱼᱟ᱾ ᱛᱚ ᱜᱟᱛᱮ ᱠᱚ, ᱛᱚᱵᱮ ᱩᱱᱤ ᱤᱱᱥᱴᱟᱜᱨᱟᱢ ᱨᱮ ᱚᱠᱟᱴᱟᱜ ᱵᱷᱤᱰᱤᱭᱳᱭ ᱯᱳᱥᱴ ᱠᱟᱜ, ᱚᱱᱟ ᱵᱷᱤᱰᱤᱭᱳ ᱵᱚᱱ ᱧᱮᱞ ᱠᱟᱜ ᱜᱮ᱾ ᱤᱱᱟᱹ ᱠᱟᱛᱮ ᱜᱮᱞᱮᱡ ᱜᱤᱛᱤᱞ ᱫᱟᱜ ᱨᱮᱭᱟᱲᱮᱱᱟ, ᱨᱮᱭᱟᱲᱮᱱᱟ᱾ ᱤᱧᱟᱹᱜ ᱢᱚᱱᱮ ᱡᱷᱟᱹᱞᱤ ᱟᱠᱟᱱᱟ ᱜᱟᱛᱮ ᱨᱮ, ᱟᱢᱟᱜ ᱡᱩᱣᱟᱹᱱ ᱢᱚᱱᱮ᱾ ᱜᱟᱛᱮ ᱠᱚ, ᱱᱚᱣᱟ ᱵᱷᱤᱰᱤᱭᱳ ᱨᱮᱫᱚ ᱵᱚᱱ ᱧᱮᱞ ᱮᱫᱟ ᱯᱩᱨᱟᱹ ᱵᱟᱯᱞᱟᱣ ᱟᱠᱟᱱ ᱞᱮᱠᱟ, ᱡᱷᱮᱲᱮ ᱡᱷᱮᱲᱮ ᱥᱤᱸᱫᱩᱨ ᱠᱟᱱ ᱞᱮᱠᱟ ᱧᱮᱞᱚᱜ ᱠᱟᱱᱟ, ᱱᱩᱭ ᱫᱚᱠᱚ ᱵᱟᱯᱞᱟᱣ ᱠᱟᱫᱮ ᱞᱮᱠᱟ᱾ ᱛᱚᱵᱮ ᱜᱟᱛᱮ ᱠᱚ, ᱱᱚᱣᱟ ᱫᱚ ᱮᱲᱮ ᱵᱟᱯᱞᱟ ᱠᱟᱱᱟ, ᱡᱟᱦᱟᱸ ᱫᱚ ᱚᱱᱟ ᱫᱚ ᱨᱚᱝ ᱛᱮᱠᱚ ᱥᱤᱸᱫᱩᱨ ᱠᱟᱫᱮᱭᱟ᱾ ᱢᱤᱫᱴᱮᱡ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱨᱟᱢᱮᱥᱣᱚᱨ ᱯᱨᱚᱰᱟᱠᱥᱚᱱ ᱤᱭᱩᱴᱩᱵᱽ ᱪᱮᱱᱮᱞ ᱨᱮ, ᱚᱱᱟ ᱨᱮᱠᱚ ᱱᱚᱣᱟ ᱨᱮᱱᱟᱜ ᱯᱷᱩᱞ ᱵᱷᱤᱰᱤᱭᱳ ᱫᱚᱯᱮ ᱧᱟᱢᱟ᱾ ᱛᱚ ᱜᱟᱛᱮ, ᱚᱱᱟ ᱨᱮᱠᱚᱨᱰ ᱵᱚᱱ ᱟᱸᱡᱚᱢ ᱠᱟᱜ ᱜᱮ, ᱪᱮᱫ ᱵᱟᱯᱞᱟᱜᱼᱟᱭ ᱥᱮ ᱵᱟᱭ ᱵᱟᱯᱞᱟᱜᱼᱟᱭ, ᱟᱸᱡᱚᱢ ᱠᱟᱜ ᱜᱮᱵᱚᱱ᱾ ᱟᱨ ᱵᱚᱞᱮ ᱚᱱᱮ ᱚᱱᱟ ᱤᱱᱥᱴᱟᱜᱨᱟᱢ ᱨᱮᱢ, ᱚᱱᱟ ᱫᱚ ᱚᱠᱟᱴᱟᱜ ᱨᱮᱱᱟᱜ ᱵᱷᱤᱰᱤᱭᱳ ᱠᱟᱱᱟ? ᱚᱱᱟ ᱦᱤᱡᱩᱜ ᱠᱟᱱᱟ ᱱᱟᱣᱟ ᱜᱮᱭᱟ᱾ ᱚᱠᱟᱴᱟᱜ, ᱪᱮᱫ ᱪᱮᱱᱮᱞ ᱨᱮ ᱢᱮᱱᱟᱜ ᱟᱠᱟᱫ ᱛᱮ? ᱨᱟᱢᱮᱥᱣᱚᱨ ᱯᱨᱚᱰᱟᱠᱥᱚᱱ, ᱪᱮᱫ ᱪᱚ ᱵᱟᱹᱧ ᱫᱤᱥᱟᱹᱭᱮᱫᱟ ᱯᱨᱚᱰᱟᱠᱥᱚᱱ ᱨᱮᱱᱟᱜ ᱧᱩᱛᱩᱢ ᱫᱚ᱾ ᱨᱟᱢᱮᱥᱣᱚᱨ ᱯᱨᱚᱰᱟᱠᱥᱚᱱ ᱥᱮ ᱨᱟᱢᱮᱥᱣᱚᱨ ᱚᱯᱷᱤᱥᱤᱭᱟᱞ? ᱵᱟᱝ, ᱵᱟᱝ, ᱚᱱᱟ ᱯᱨᱚᱰᱟᱠᱥᱚᱱ ᱜᱮ ᱚᱱᱠᱟ ᱜᱮ ᱵᱚᱞᱮ ᱵᱟᱹᱧ ᱫᱤᱥᱟᱹᱭᱮᱫᱟ, ᱵᱚᱞᱮ ᱠᱚᱱᱯᱷᱟᱨᱢ ᱫᱚ ᱵᱟᱹᱧ ᱞᱟᱹᱭ ᱫᱟᱲᱮᱭᱟᱢ ᱠᱟᱱᱟ᱾ ᱳᱠᱮ, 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 ᱟᱪᱪᱷᱟ, ᱚᱱᱟ ᱨᱮᱱᱟᱜ ᱠᱟᱱᱟ᱾ ᱟᱪᱪᱷᱟ, ᱟᱫᱚ ᱛᱚᱵᱮ ᱠᱚᱱᱴᱤᱱᱤᱭᱩ ᱜᱮ ᱪᱟᱞᱟᱜ ᱠᱟᱱᱟ ᱯᱩᱨᱟᱹ? ᱦᱮᱸ, ᱠᱚᱱᱴᱤᱱᱤᱭᱩ ᱜᱮ ᱪᱟᱞᱟᱜ ᱠᱟᱱᱟ᱾ ᱟᱫᱚ ᱟᱢᱟᱜ ᱵᱟᱯᱞᱟ ᱨᱮᱦᱚᱸ ᱞᱟᱹᱭ ᱞᱮᱢ, ᱟᱞᱮ ᱫᱚ ᱠᱚᱢ ᱥᱮ ᱠᱚᱢ᱾ ᱦᱮᱸ, ᱤᱧᱟᱹᱜ ᱫᱚ ᱟᱭᱢᱟ ᱥᱚᱢᱚᱭ ᱢᱮᱱᱟᱜᱼᱟ᱾ ᱞᱟᱹᱭ ᱞᱮᱢ ᱥᱮ ᱵᱟᱝ? ᱮᱠᱫᱚᱢ ᱡᱚᱛᱚ ᱦᱚᱲᱤᱧ ᱞᱟᱹᱭ ᱠᱮᱭᱟ, ᱟᱭᱢᱟ ᱥᱚᱢᱚᱭ ᱢᱮᱱᱟᱜᱼᱟ ᱥᱮ, ᱤᱧ ᱢᱮᱱᱟ᱾ ᱟᱪᱪᱷᱟ, ᱮᱠᱫᱚᱢ ᱯᱩᱨᱟᱹ ᱵᱚᱞᱮ ᱢᱟᱥᱛᱤ ᱵᱚᱱ ᱢᱟᱨᱟᱣᱟ, ᱟᱸᱡᱚᱢ᱾ ᱡᱚᱛᱚ ᱜᱮᱵᱚᱱ ᱢᱟᱥᱛᱤᱭᱟ ᱤᱧᱟᱹᱜ ᱵᱟᱯᱞᱟ ᱨᱮ, ᱛᱟᱨᱯᱚᱨ ᱛᱤᱭᱟᱹᱜ ᱞᱮᱱ ᱜᱮ᱾ ᱟᱫᱚ ᱛᱤᱥ ᱥᱮ ᱚᱱᱮ ᱠᱚ ᱢᱮᱱᱟ ᱦᱤᱨᱳ ᱦᱤᱨᱳ ᱛᱮᱜᱮᱢ ᱵᱩᱲᱦᱤᱜ ᱛᱟᱵᱚᱱᱟ ᱥᱮ᱾ ᱟᱨ ᱚᱠᱚᱭ ᱵᱟᱲᱟᱭ ᱤᱧ ᱵᱩᱡᱷᱟᱹᱣᱟ᱾ ᱟᱪᱪᱷᱟ, ᱴᱷᱤᱠ ᱜᱮᱭᱟ, ᱵᱩᱲᱦᱤ ᱠᱷᱟᱡ ᱤᱧ ᱴᱷᱤᱠ ᱜᱮᱭᱟ, ᱟᱯᱮ ᱨᱮᱱ ᱜᱤᱫᱟᱹᱨ ᱯᱤᱫᱟᱹᱨ ᱠᱚ ᱮᱱᱟ᱾ ᱟᱞᱮ ᱵᱟᱯᱞᱟ ᱦᱩᱭ ᱠᱟᱛᱮ ᱜᱤᱫᱟᱹᱨ ᱯᱤᱫᱟᱹᱨ ᱠᱚ ᱛᱟᱦᱮᱱᱟ, ᱠᱮᱢᱮᱨᱟ ᱛᱟᱦᱮᱸ ᱵᱟᱥ, ᱟᱨ ᱪᱮᱫ ᱡᱟᱹᱨᱩᱲᱚᱜ ᱠᱟᱱᱟ, ᱤᱱᱟᱹᱜᱮ᱾ ᱛᱚ ᱜᱟᱛᱮ ᱠᱚ, ᱨᱮᱠᱚᱨᱰ ᱵᱚᱱ ᱟᱸᱡᱚᱢ ᱠᱮᱫᱟ, ᱟᱨ ᱱᱩᱭ ᱦᱤᱨᱳᱭᱤᱱ ᱢᱟᱵᱚᱱ ᱵᱟᱲᱟᱭ ᱠᱟᱫᱮ ᱜᱮ, ᱟᱨ ᱥᱮ ᱟᱹᱛᱩ ᱫᱤᱥᱚᱢ ᱚᱠᱟ ᱨᱮᱱ ᱠᱟᱱᱟᱭ, ᱚᱱᱟ ᱦᱚᱸᱵᱚᱱ ᱵᱟᱲᱟᱭᱟ ᱱᱚᱣᱟ ᱵᱷᱤᱰᱤᱭᱳ ᱨᱮ᱾ ᱛᱚᱵᱮ ᱜᱟᱛᱮ ᱠᱚ, ᱱᱩᱭ ᱦᱤᱨᱳᱭᱤᱱ ᱫᱚ ᱦᱩᱭᱩᱜ ᱠᱟᱱ ᱛᱟᱵᱚᱱᱟ, ᱩᱱᱠᱩᱣᱟᱜ ᱟᱹᱛᱩ ᱫᱚ ᱦᱩᱭᱩᱜ ᱠᱟᱱᱟ ᱨᱟᱹᱱᱩᱰᱤ᱾ ᱟᱯᱮ ᱩᱱᱤ ᱜᱤᱯᱷᱴ ᱯᱮ ᱠᱳᱞᱟᱭ ᱠᱷᱟᱡ ᱦᱤᱨᱳᱭᱤᱱ ᱵᱟᱠᱷᱨᱟ ᱛᱮ, ᱡᱟᱦᱟᱸ ᱟᱹᱰᱤ ᱢᱚᱡᱽ ᱮ ᱮᱠᱴᱤᱝ ᱫᱟᱲᱮᱭᱟᱜ ᱠᱟᱱᱟ, ᱚᱱᱟ ᱜᱤᱯᱷᱴ ᱯᱮ ᱠᱳᱞᱟᱭ ᱠᱷᱟᱡ, ᱟᱯᱮ ᱯᱳᱥᱴ ᱚᱯᱷᱤᱥ ᱫᱚ ᱦᱩᱭᱩᱜ ᱠᱟᱱ ᱛᱟᱭᱟ ᱵᱤᱪᱷᱤᱭᱟᱹ, ᱟᱨ ᱱᱩᱭ ᱫᱚ ᱛᱷᱟᱱᱟ ᱫᱚ ᱦᱩᱭᱩᱜ ᱠᱟᱱᱟ ᱠᱟᱴᱷᱤᱠᱩᱸᱰ, ᱟᱨ ᱡᱮᱞᱟ ᱫᱚ ᱦᱩᱭᱩᱜ ᱠᱟᱱ ᱛᱟᱭᱟ ᱫᱩᱢᱠᱟ, ᱟᱨ ᱱᱩᱭ ᱫᱚ ᱡᱷᱟᱲᱠᱷᱚᱸᱰ ᱨᱮᱱ ᱛᱟᱦᱮᱱᱤᱡ ᱠᱩᱲᱤ ᱠᱟᱱ ᱛᱟᱵᱚᱱᱟᱭ, ᱟᱨ ᱥᱮ ᱦᱤᱨᱳᱭᱤᱱ ᱞᱮᱠᱟ ᱱᱤᱛᱚᱜ ᱮ ᱠᱟᱹᱢᱤᱭᱮᱫ ᱠᱟᱱ ᱛᱟᱵᱚᱱᱟ ᱱᱚᱣᱟ ᱥᱟᱱᱛᱟᱞᱤ ᱤᱱᱰᱟᱥᱴᱨᱤ ᱨᱮ᱾ ᱛᱚᱵᱮ ᱜᱟᱛᱮ ᱠᱚ, ᱱᱩᱭᱟᱜ ᱯᱟᱹᱦᱤᱞ ᱵᱷᱤᱰᱤᱭᱳ ᱫᱚ ᱦᱩᱭᱩᱜ ᱠᱟᱱ ᱛᱟᱭᱟ ᱯᱟᱹᱧᱪᱤ ᱰᱮᱸᱜᱟ, ᱡᱟᱦᱟᱸ ᱫᱚ ᱥᱤᱞᱵᱟᱥᱴᱤᱱ STM ᱥᱟᱛᱮ ᱮ ᱠᱟᱹᱢᱤ ᱟᱠᱟᱫᱟ, ᱚᱱᱟᱜᱮ ᱯᱟᱹᱦᱤᱞ ᱵᱷᱤᱰᱤᱭᱳ ᱫᱚ ᱦᱩᱭᱩᱜ ᱠᱟᱱ ᱛᱟᱭᱟ᱾ ᱟᱨ ᱱᱩᱭ ᱫᱚᱭ ᱯᱟᱲᱦᱟᱜ ᱠᱟᱱᱟ ᱠᱟᱴᱷᱤᱠᱩᱸᱰ ᱩᱛᱠᱚᱨᱢᱤᱛ ᱦᱟᱭ ᱥᱠᱩᱞ ᱨᱮ, ᱚᱸᱰᱮ ᱯᱟᱲᱦᱟᱜ ᱠᱟᱱ ᱛᱟᱦᱮᱸᱜᱼᱟ ᱯᱨᱚᱛᱷᱚᱢ ᱫᱚ, ᱤᱱᱟᱹ ᱠᱟᱛᱮ ᱱᱤᱛᱚᱜ ᱫᱚ ᱫᱩᱢᱠᱟ ᱥᱮᱫ ᱜᱮ ᱯᱟᱲᱦᱟᱜ ᱠᱟᱱᱟ᱾ ᱛᱚᱵᱮ ᱜᱟᱛᱮ ᱠᱚ, ᱱᱚᱣᱟ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱟᱯᱮ ᱪᱮᱫ ᱞᱮᱠᱟ ᱯᱮ ᱟᱹᱭᱠᱟᱹᱣ ᱠᱮᱫᱟ? ᱟᱨ ᱱᱟᱯᱟᱭ ᱯᱮ ᱟᱹᱭᱠᱟᱹᱣ ᱠᱟᱜ ᱠᱷᱟᱡ ᱵᱷᱤᱰᱤᱭᱳ ᱞᱟᱭᱤᱠ ᱛᱟᱵᱚᱱ ᱯᱮ, ᱟᱨ ᱵᱟᱯᱮ ᱟᱹᱭᱠᱟᱹᱣ ᱠᱟᱜ ᱠᱷᱟᱡ ᱰᱤᱥᱞᱟᱭᱤᱠ ᱛᱟᱵᱚᱱ ᱯᱮ᱾ ᱟᱨ ᱱᱚᱣᱟ ᱨᱮ ᱪᱮᱱᱮᱞ ᱨᱮ ᱱᱟᱣᱟ ᱜᱮ ᱠᱷᱟᱡ ᱯᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱤᱱᱴᱟᱨᱮᱥᱴᱤᱝ ᱤᱱᱴᱟᱨᱮᱥᱴᱤᱝ ᱦᱤᱨᱳᱭᱤᱱ, ᱦᱤᱨᱳ, ᱥᱤᱝᱜᱟᱨ ᱠᱚᱣᱟᱜ ᱟᱨ ᱥᱮ ᱵᱞᱚᱜᱟᱨ ᱠᱚᱣᱟᱜ ᱦᱚᱸ ᱵᱷᱤᱰᱤᱭᱳᱧ ᱟᱹᱜᱩᱭ ᱛᱟᱵᱚᱱᱟ᱾ ᱛᱚᱵᱮ ᱥᱟᱱᱟᱢ ᱠᱚ ᱤᱡᱟᱡᱚᱛ ᱤᱢᱟᱹᱧ ᱯᱮ, ᱤᱧ ᱥᱮᱫ ᱠᱷᱚᱱ ᱡᱚᱦᱟᱨ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾